ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱮᱦᱮᱧ ᱤᱧ ᱟᱵᱚᱣᱟᱜ ᱥᱟᱶᱛᱟ ᱥᱚᱢᱟᱡᱽ ᱨᱮ ᱟᱨ ᱥᱟᱶᱛᱟ ᱠᱚᱨᱮᱱᱟᱜ ᱜᱷᱟᱨᱚᱸᱡᱽ ᱨᱮ ᱚᱠᱟ ᱞᱮᱠᱟᱱ ᱪᱮᱫ ᱡᱤᱱᱤᱥ ᱵᱚᱱ ᱫᱚᱦᱚ ᱞᱮᱠᱷᱟᱡ ᱡᱮ ᱟᱵᱚᱣᱟᱜ ᱜᱷᱟᱨᱚᱸᱡᱽ ᱨᱮᱱᱟᱜ ᱟᱨ ᱢᱤᱢᱤᱫ ᱜᱚᱴᱟᱝ ᱜᱷᱟᱨᱚᱸᱡᱽ ᱨᱮᱱ ᱯᱚᱨᱤᱵᱟᱨ ᱡᱟᱦᱟᱸ ᱦᱚᱲ ᱢᱮᱱᱟᱜ ᱵᱚᱱ, ᱱᱩᱠᱩ ᱴᱳᱴᱟᱞ ᱯᱚᱨᱤᱵᱟᱨ ᱦᱚᱲᱟᱜ ᱡᱟᱦᱟᱸ ᱪᱮᱦᱨᱟ ᱢᱮᱱᱟᱜ ᱛᱟᱵᱚᱱ, ᱚᱱᱟ ᱪᱮᱦᱨᱟ ᱚᱠᱟ ᱞᱮᱠᱟ ᱨᱮᱵᱚᱱ ᱧᱮᱞ ᱫᱟᱲᱮᱭᱟᱜᱼᱟ, ᱚᱱᱟ ᱵᱤᱥᱚᱭ ᱤᱫᱤ ᱠᱟᱛᱮ ᱛᱮᱦᱮᱧ ᱜᱚᱴᱟ ᱫᱤᱥᱚᱢ ᱨᱮᱱ ᱦᱚᱲ ᱤᱧ ᱵᱤᱪᱟᱹᱨᱤᱧ ᱫᱚᱦᱚ ᱟᱵᱚᱣᱟ᱾ ᱠᱟᱨᱚᱱ ᱫᱚ ᱦᱩᱭᱩᱜ ᱠᱟᱱᱟ, ᱱᱚᱣᱟ ᱵᱷᱟᱨᱚᱛ ᱫᱤᱥᱚᱢ ᱛᱟᱞᱟᱨᱮ ᱟᱵᱚ ᱦᱚᱸ ᱟᱹᱰᱤ ᱜᱟᱱ ᱡᱟᱹᱛᱤ ᱟᱹᱨᱤ ᱨᱮᱱ ᱦᱚᱲ ᱛᱟᱞᱟᱨᱮ ᱟᱵᱚ ᱦᱚᱸ ᱢᱮᱱᱟᱜ ᱵᱚᱣᱟ, ᱭᱟ ᱟᱵᱚᱣᱟᱜ ᱱᱚᱣᱟ ᱫᱤᱥᱚᱢ ᱨᱮᱦᱚᱸ ᱱᱚᱝᱠᱟ ᱦᱚᱸ ᱧᱮᱞ ᱠᱟᱱᱟ ᱡᱮ ᱟᱹᱰᱤ ᱜᱟᱱ ᱡᱟᱹᱛᱤ ᱠᱚ ᱢᱮᱱᱟᱜ ᱠᱚᱣᱟ᱾ ᱟᱨ ᱱᱩᱠᱩ ᱡᱟᱹᱛᱤ ᱛᱟᱞᱟᱨᱮ ᱪᱮᱫ ᱪᱮᱫ ᱠᱚ ᱵᱮᱵᱚᱦᱟᱨ ᱦᱩᱭᱩᱜ ᱠᱟᱱᱟ, ᱪᱮᱫ ᱪᱮᱫ ᱠᱚ ᱵᱟᱝ ᱦᱩᱭᱩᱜ ᱠᱟᱱᱟ, ᱟᱨ ᱚᱱᱟᱨᱮ ᱟᱵᱚ ᱛᱤᱱᱟᱹᱜ ᱜᱟᱱ ᱵᱚᱱ ᱠᱚᱢ ᱵᱮᱥᱤᱭᱟ ᱟᱨ ᱛᱤᱱᱟᱹᱜ ᱜᱟᱱ ᱱᱚᱣᱟ ᱨᱮ ᱦᱩᱫᱤᱥ ᱵᱟᱹᱲᱛᱤ ᱦᱩᱭ ᱵᱚᱣᱟ᱾ ᱤᱧ ᱫᱚ ᱡᱟᱦᱟᱸ ᱟᱵᱚᱣᱟᱜ ᱥᱟᱶᱛᱟ ᱥᱚᱢᱟᱡᱽ ᱵᱟᱠᱷᱨᱟ ᱛᱮ ᱠᱚᱭᱮᱠᱴᱤ ᱜᱟᱱ ᱡᱤᱱᱤᱥ ᱨᱮ ᱢᱟᱱᱮ ᱛᱷᱚᱲᱟ ᱤᱧ ᱦᱩᱫᱤᱥ ᱧᱟᱢ ᱟᱠᱟᱫᱟ ᱥᱮ ᱵᱤᱪᱟᱹᱨ ᱧᱟᱢ ᱟᱠᱟᱫᱟᱹᱧ, ᱟᱨ ᱚᱱᱟ ᱠᱟᱛᱷᱟ ᱜᱮ ᱤᱧ ᱫᱚ ᱜᱚᱴᱟ ᱫᱤᱥᱚᱢ ᱨᱮᱱ ᱦᱚᱲ ᱛᱮᱦᱮᱧ ᱤᱧ ᱵᱟᱲᱟᱭ ᱦᱚᱪᱚᱭᱮᱫ ᱵᱚᱣᱟ᱾ ᱠᱟᱛᱷᱟ ᱫᱚ ᱱᱚᱣᱟ ᱠᱟᱱᱟ, ᱪᱮᱦᱨᱟ ᱤᱫᱤ ᱠᱟᱛᱮ ᱡᱟᱦᱟᱸᱴᱟᱜ ᱤᱧ ᱢᱮᱱ ᱠᱮᱫ, ᱡᱮ ᱯᱨᱟᱭ ᱟᱵᱚ ᱥᱟᱶᱛᱟ ᱠᱚᱣᱟᱜ ᱜᱷᱟᱨᱚᱸᱡᱽ ᱨᱮ ᱧᱮᱞ ᱠᱟᱱᱟ, ᱡᱟᱦᱟᱸ ᱦᱚᱛᱮᱡ ᱛᱮ ᱪᱮᱦᱨᱟᱭ ᱥᱟᱯᱲᱟᱣ ᱛᱟᱢᱟ ᱚᱲᱟᱜ ᱨᱮ, ᱡᱟᱦᱟᱸ ᱦᱚᱛᱮᱡ ᱛᱮ ᱢᱚᱞᱚᱝ ᱮ ᱥᱟᱯᱲᱟᱣ ᱛᱟᱢᱟ ᱚᱲᱟᱜ ᱨᱮ, ᱡᱟᱦᱟᱸ ᱦᱚᱛᱮᱡ ᱛᱮ ᱟᱢᱟᱝ ᱦᱚᱲᱢᱚ ᱨᱮᱱᱟᱝ ᱫᱩᱠ ᱫᱚᱨᱚᱫ ᱮᱢ ᱧᱮᱞ ᱫᱟᱲᱮᱭᱟᱜ, ᱡᱟᱦᱟᱸ ᱦᱚᱛᱮᱡ ᱛᱮ ᱟᱢᱟᱝ ᱪᱮᱦᱨᱟ ᱨᱮᱱᱟᱝ ᱵᱩᱜᱤ ᱵᱟᱹᱲᱤᱡ ᱮᱢ ᱧᱮᱞ ᱫᱟᱲᱮᱭᱟᱜ, ᱚᱱᱟ ᱫᱚᱵᱚᱱ ᱢᱮᱛᱟᱣᱟᱜ ᱠᱟᱱᱟ ᱥᱟᱶᱛᱟ ᱥᱚᱢᱟᱡᱽ ᱨᱮ ᱢᱤᱫᱴᱮᱱ ᱟᱞᱢᱟᱨᱤ᱾ ᱟᱨ ᱱᱚᱣᱟ ᱟᱞᱢᱟᱨᱤ ᱫᱚ ᱱᱚᱣᱟ ᱠᱟᱱᱟ ᱡᱮ ᱱᱚᱣᱟ ᱫᱚ ᱵᱤᱨᱤᱫ ᱜᱚᱫᱚᱜ ᱥᱟᱶᱛᱮ ᱥᱟᱶᱛᱟ ᱥᱚᱢᱟᱡᱽ ᱥᱮ ᱜᱷᱟᱨᱚᱸᱡᱽ ᱨᱮᱱᱟᱝ ᱪᱮᱦᱨᱟᱭ ᱢᱟᱨᱥᱟᱞᱟ᱾ ᱢᱮᱱᱠᱷᱟᱱ ᱡᱟᱦᱟᱸ ᱦᱚᱛᱮᱡ ᱛᱮ ᱛᱤᱦᱤᱧ ᱚᱱᱟ ᱜᱷᱟᱨᱚᱸᱡᱽ ᱨᱮᱱᱟᱝ ᱪᱮᱦᱨᱟᱭ ᱢᱟᱨᱥᱟᱞᱟ, ᱱᱚᱝᱠᱟᱱ ᱟᱞᱢᱟᱨᱤ ᱫᱚ ᱠᱚᱢ ᱥᱮ ᱠᱚᱢ ᱟᱵᱚᱣᱟᱜ ᱥᱟᱶᱛᱟ ᱠᱚᱣᱟᱜ ᱜᱷᱟᱨᱚᱸᱡᱽ ᱨᱮ 80%, 100 ᱨᱮ ᱠᱚᱢ ᱥᱮ ᱠᱚᱢ 80 ᱡᱚᱱᱟᱣᱟᱜ ᱜᱷᱟᱨᱚᱸᱡᱽ ᱨᱮᱫᱚ ᱟᱞᱢᱟᱨᱤ ᱢᱮᱱᱛᱮ ᱵᱟᱵᱚᱱ ᱵᱟᱰᱟᱭᱟ, ᱟᱞᱢᱟᱨᱤ ᱵᱟᱝᱵᱚᱱ ᱫᱚᱦᱚᱭᱟ᱾ ᱟᱞᱢᱟᱨᱤ ᱨᱮ ᱡᱟᱦᱟᱸ ᱟᱹᱨᱥᱤ ᱛᱟᱦᱮᱱᱟ, ᱱᱚᱣᱟ ᱟᱹᱨᱥᱤ ᱦᱚᱸ ᱟᱵᱚ ᱵᱟᱝᱵᱚᱱ ᱯᱨᱚᱭᱳᱜᱮᱫ ᱠᱟᱱᱟ᱾ ᱫᱚᱦᱚ ᱠᱷᱟᱡ ᱵᱚᱱ ᱫᱚᱦᱚᱭ ᱜᱮᱭᱟ ᱠᱟᱹᱴᱤᱡ ᱢᱟᱨᱟᱝ, ᱚᱱᱟ ᱡᱟᱦᱟᱸᱴᱟᱜ ᱚᱱᱟ ᱵᱚᱸᱜᱟ ᱟᱹᱨᱥᱤ ᱞᱮᱠᱟᱱ ᱟᱹᱨᱥᱤ, ᱱᱟᱥᱮᱱᱟᱜ ᱮᱢ ᱟᱹᱨᱥᱤ ᱵᱟᱲᱟᱭᱮᱱᱟ ᱟᱨ ᱟᱢ ᱫᱚᱢ ᱫᱚᱦᱚ ᱜᱤᱰᱤ ᱠᱟᱫᱟᱭᱮ᱾ ᱟᱫᱚ ᱠᱟᱨᱚᱱ ᱫᱚ ᱱᱤᱭᱟᱹ ᱵᱟᱰᱟᱭ ᱠᱟᱜ ᱫᱚᱨᱠᱟᱨ ᱠᱟᱱᱟ, ᱟᱞᱢᱟᱨᱤ ᱫᱚ ᱪᱮᱫ ᱠᱟᱱᱟ ᱟᱨ ᱟᱞᱢᱟᱨᱤ ᱨᱮᱱᱟᱜ ᱟᱹᱨᱥᱤ ᱫᱚ ᱪᱮᱫ ᱠᱟᱱᱟ, ᱟᱨ ᱱᱚᱣᱟ ᱫᱚ ᱟᱵᱚ ᱫᱚ ᱪᱮᱫᱟᱜ ᱵᱚᱞᱮ ᱤᱭᱩᱡᱽ ᱦᱩᱭᱩᱜᱚᱜᱼᱟ ᱥᱮ ᱪᱮᱫᱟᱜ ᱵᱚᱱ ᱫᱚᱨᱠᱟᱨᱚᱜ ᱠᱟᱱᱟ ᱜᱷᱟᱨᱚᱸᱡᱽ ᱛᱟᱞᱟᱨᱮ᱾ ᱠᱟᱨᱚᱱ ᱫᱚ ᱦᱩᱭᱩᱜ ᱠᱟᱱᱟ, ᱤᱧ ᱫᱚ ᱚᱱᱟ ᱤᱭᱟᱹ ᱛᱮᱜᱤᱧ ᱢᱮᱱ ᱠᱮᱫᱟ ᱡᱮ ᱱᱚᱣᱟ ᱵᱷᱟᱨᱚᱛ ᱫᱤᱥᱚᱢ ᱛᱟᱞᱟᱨᱮ ᱟᱵᱚ ᱟᱹᱰᱤᱜᱟᱱ ᱡᱟᱹᱛᱤ ᱢᱮᱱᱟᱜ ᱠᱚᱣᱟ, ᱢᱮᱱᱠᱷᱟᱱ ᱮᱴᱟᱝ ᱡᱟᱹᱛᱤᱭᱟᱜ ᱜᱷᱟᱨᱚᱸᱡᱽ ᱨᱮᱫᱚ ᱱᱚᱣᱟ ᱟᱞᱢᱟᱨᱤ ᱫᱚ ᱜᱷᱟᱨᱚᱸᱡᱽ ᱯᱤᱪᱷᱟᱹ, ᱫᱩᱣᱟᱹᱨ ᱯᱤᱪᱷᱟᱹ, ᱨᱩᱢ ᱯᱤᱪᱷᱟᱹ ᱛᱟᱦᱮᱱ ᱛᱟᱠᱚᱣᱟ᱾ ᱱᱚᱣᱟ ᱨᱮᱱᱟᱜ ᱠᱟᱨᱚᱱ ᱫᱚ ᱪᱮᱫ ᱠᱟᱱᱟ? ᱱᱚᱣᱟ ᱫᱚ ᱟᱵᱚ ᱥᱟᱶᱛᱟ ᱵᱟᱵᱚᱱ ᱵᱤᱪᱟᱹᱨ ᱠᱟᱱᱟ, ᱢᱮᱱᱠᱷᱟᱱ ᱤᱧ ᱫᱚᱧ ᱦᱩᱫᱤᱥ ᱧᱟᱢ ᱟᱠᱟᱫᱟ, ᱤᱧ ᱫᱚ ᱤᱧᱟᱹᱜ ᱵᱤᱪᱟᱹᱨ ᱤᱧ ᱞᱟᱹᱭ ᱟᱵᱚᱣᱟ᱾ ᱟᱞᱢᱟᱨᱤ ᱱᱚᱣᱟ ᱫᱚ ᱱᱚᱣᱟ ᱠᱷᱟᱹᱛᱤᱨ ᱜᱮᱠᱚ ᱞᱟᱜᱟᱣᱟ, ᱱᱚᱣᱟ ᱫᱚ ᱵᱮᱨᱮᱫ ᱜᱚᱫᱚᱜ ᱥᱟᱶᱛᱮ ᱫᱤᱱᱟᱹᱢ ᱦᱤᱞᱳᱜ ᱥᱤᱧ ᱧᱤᱫᱟᱹ ᱥᱮᱛᱟᱜ ᱛᱤᱠᱤᱱ ᱟᱹᱭᱩᱵ ᱵᱮᱲᱟ ᱦᱩᱛᱩᱢ ᱥᱟᱯᱷᱟᱜ ᱟᱠᱚ ᱵᱟᱠᱚ ᱦᱩᱛᱩᱢ ᱥᱟᱯᱷᱟᱜᱼᱟ, ᱥᱟᱱᱟᱢ ᱠᱷᱚᱱ ᱢᱟᱲᱟᱝ ᱨᱮᱫᱚ ᱚᱱᱟ ᱟᱞᱢᱟᱨᱤ ᱠᱚ ᱵᱮᱸᱜᱮᱫ ᱞᱟᱦᱟᱭᱟ᱾ ᱟᱨ ᱟᱞᱢᱟᱨᱤ ᱴᱷᱮᱡ ᱪᱟᱞᱟᱣ ᱠᱟᱛᱮ, ᱚᱱᱟ ᱟᱹᱨᱥᱤ ᱨᱮ ᱪᱟᱞᱟᱣ ᱠᱟᱛᱮ ᱟᱠᱚᱣᱟᱜ ᱪᱮᱦᱨᱟ ᱠᱚ ᱧᱮᱞᱚᱜᱼᱟ ᱡᱮ ᱤᱧ ᱫᱚ ᱯᱟᱞᱮᱱ ᱛᱤᱦᱤᱧ ᱫᱚ ᱱᱚᱣᱟ ᱪᱮᱦᱨᱟ, ᱱᱚᱣᱟ ᱦᱚᱲᱢᱚ ᱨᱮᱱᱟᱝ ᱢᱩᱴᱷᱟᱹᱱ ᱛᱤᱧ, ᱱᱚᱣᱟ ᱦᱚᱲᱢᱚ ᱨᱮᱱᱟᱝ ᱪᱮᱦᱨᱟ ᱛᱤᱧ ᱯᱟᱥᱮᱡ ᱤᱧ ᱜᱚᱥᱚ ᱟᱠᱟᱱ, ᱯᱟᱥᱮᱡ ᱤᱧ ᱩᱫᱟᱥ ᱟᱠᱟᱱ, ᱯᱟᱥᱮᱡ ᱤᱧ ᱱᱚᱣᱟ ᱪᱮᱦᱨᱟ ᱵᱮᱥ ᱵᱟᱹᱧ ᱧᱮᱞᱚᱜ ᱠᱟᱱ, ᱚᱱᱟ ᱢᱮᱱᱛᱮ ᱥᱟᱱᱟᱢ ᱠᱷᱚᱱ ᱢᱟᱲᱟᱝ ᱫᱚ ᱚᱱᱟ ᱟᱞᱢᱟᱨᱤ ᱨᱮ ᱮᱴᱟᱝ ᱡᱟᱹᱛᱤ ᱠᱚ ᱥᱮ ᱪᱷᱟᱹᱛᱤᱠ ᱠᱚᱫᱚ ᱟᱠᱚᱣᱟᱜ ᱪᱮᱦᱨᱟ ᱠᱚ ᱧᱮᱞ ᱞᱟᱦᱟᱭ ᱛᱟᱠᱚᱣᱟ᱾ ᱢᱟᱱ ᱞᱤᱭᱟ ᱠᱤ ᱛᱤᱦᱤᱧ ᱡᱩᱫᱤ ᱛᱷᱚᱲᱟ ᱜᱟᱱ ᱜᱚᱥᱚ ᱢᱚᱨᱡᱚᱭ ᱧᱮᱞᱚᱜ ᱠᱟᱱ, ᱛᱚᱵᱮ ᱚᱱᱟ ᱪᱮᱦᱨᱟ ᱟᱡ ᱮ ᱥᱮᱵᱷ ᱛᱟᱭᱟ᱾ ᱠᱟᱨᱚᱱ ᱪᱮᱫ ᱠᱟᱨᱚᱱ ᱛᱮ ᱤᱧ ᱫᱚ ᱜᱚᱥᱚ ᱢᱚᱨᱡᱚᱧ ᱧᱮᱞᱚᱜ ᱠᱟᱱᱟ, ᱚᱱᱟ ᱢᱮᱱᱛᱮ ᱪᱮᱦᱨᱟ ᱛᱷᱚᱲᱟ ᱜᱟᱱᱮ ᱧᱮᱞ ᱞᱮᱱ ᱠᱷᱟᱡ ᱜᱮ ᱟᱡ ᱚᱱᱟ ᱟᱨᱦᱚᱸᱭ ᱥᱮᱯᱤᱝ ᱨᱩᱣᱟᱹᱲ ᱛᱟᱭᱟᱭ᱾ ᱢᱮᱱᱠᱷᱟᱱ ᱚᱱᱟ ᱫᱚ ᱱᱚᱣᱟ ᱡᱤᱵᱚᱱ ᱥᱮ ᱱᱚᱣᱟ ᱡᱤᱣᱤ ᱫᱚ ᱱᱚᱣᱟ ᱫᱤᱥᱚᱢ ᱨᱮᱫᱚ ᱯᱟᱥᱮᱡ ᱪᱚ ᱢᱤᱫ ᱫᱚᱢ ᱡᱟᱦᱟᱸ ᱞᱮᱠᱟ ᱠᱚᱥᱴᱚ ᱠᱟᱛᱮ ᱧᱟᱢᱚᱜ ᱠᱟᱱᱟ᱾ ᱟᱵᱚ ᱥᱟᱶᱛᱟ ᱥᱚᱢᱟᱡᱽ ᱞᱮᱠᱟᱛᱮ ᱠᱟᱹᱢᱤ ᱦᱚᱨᱟ ᱨᱮ ᱡᱩᱫᱤ ᱢᱮᱱ ᱜᱟᱱᱚᱜᱼᱟ, ᱫᱷᱚᱨᱚᱢ ᱠᱟᱛᱷᱟ ᱞᱮᱠᱟᱛᱮ ᱢᱟ ᱢᱮᱱᱟᱜ ᱜᱮᱭᱟ, ᱥᱟᱶᱛᱟ ᱥᱚᱢᱟᱡᱽ ᱞᱮᱠᱟᱛᱮ ᱱᱚᱣᱟ ᱫᱷᱟᱹᱨᱛᱤ ᱯᱩᱨᱤ ᱠᱷᱚᱡ ᱵᱮᱥ ᱠᱟᱹᱢᱤ ᱦᱚᱨᱟ ᱠᱟᱛᱮ ᱡᱩᱫᱤ ᱡᱟᱦᱟᱸᱭᱴᱟᱜ ᱦᱚᱲ ᱱᱚᱰᱮ ᱠᱷᱚᱡ ᱮ ᱪᱟᱞᱟᱣ ᱮᱱᱟ ᱥᱚᱨᱚᱜᱽ ᱯᱩᱨᱤ ᱛᱮ, ᱵᱮᱥ ᱡᱩᱫᱤ ᱩᱱᱤ ᱞᱟᱹᱜᱤᱫ ᱮᱢ ᱠᱟᱹᱢᱤᱭ ᱠᱷᱟᱡ ᱫᱚ ᱟᱨᱦᱚᱸ ᱢᱟᱹᱱᱢᱤ ᱡᱚᱱᱚᱢ ᱜᱮᱭ ᱧᱟᱢᱟ᱾ ᱢᱮᱱᱠᱷᱟᱱ ᱮᱴᱟᱜᱟᱜ ᱠᱟᱛᱷᱟ ᱞᱮᱠᱟ ᱛᱮᱫᱚ ᱠᱚ ᱢᱮᱱᱟ, ᱢᱤᱫ ᱫᱚᱢ ᱫᱷᱟᱹᱨᱛᱤ ᱨᱮᱫᱚ ᱢᱟᱹᱱᱢᱤ ᱡᱚᱱᱚᱢ ᱧᱟᱢᱚᱜ ᱠᱟᱱᱟ, ᱚᱱᱟ ᱤᱭᱟᱹᱛᱮ ᱱᱤᱭᱟᱹ ᱢᱟᱹᱱᱢᱤ ᱡᱚᱱᱚᱢ ᱨᱮᱜᱮ ᱵᱚᱞᱮ ᱟᱞᱢᱟᱨᱤ ᱧᱮᱞ ᱠᱟᱛᱮ ᱤᱧᱟᱹᱝ ᱪᱮᱦᱨᱟ ᱢᱚᱡᱽ ᱢᱮᱱᱟᱜ ᱛᱤᱧᱟᱹ ᱥᱮ ᱵᱟᱹᱲᱩᱜ ᱛᱤᱧᱟᱹ, ᱚᱱᱟ ᱟᱫᱷᱟᱨ ᱛᱮ ᱵᱚᱞᱮ ᱢᱤᱫᱴᱮᱱ ᱥᱮᱯᱤᱝ ᱠᱟᱛᱮ ᱠᱚ ᱫᱚᱦᱚᱭᱟ, ᱟᱞᱢᱟᱨᱤ ᱨᱮ ᱫᱤᱱᱟᱹᱢ ᱦᱤᱞᱳᱜ ᱠᱚ ᱧᱮᱞᱚᱜᱼᱟ᱾ ᱢᱮᱱᱠᱷᱟᱱ ᱟᱵᱚ ᱥᱟᱶᱛᱟ ᱠᱚᱣᱟᱜ ᱜᱷᱟᱨᱚᱸᱡᱽ ᱨᱮᱫᱚ ᱱᱚᱣᱟ ᱟᱞᱢᱟᱨᱤ ᱵᱟᱝ, ᱟᱹᱨᱥᱤ ᱵᱟᱝ ᱠᱷᱟᱹᱛᱤᱨ ᱛᱮ ᱡᱮ ᱱᱤᱛᱚᱝ ᱟᱵᱚ ᱥᱟᱶᱛᱟ ᱨᱮ ᱱᱚᱝᱠᱟ ᱪᱟᱵᱟᱣ ᱠᱟᱱᱟ, ᱱᱤᱛᱚᱝ ᱢᱟ ᱦᱟᱸᱜ ᱱᱚᱜᱼᱚᱭ ᱵᱟᱦᱟ ᱵᱚᱸᱜᱟ ᱛᱤᱭᱟᱹᱜᱚᱜ ᱠᱟᱱᱟ, ᱵᱟᱯᱞᱟ ᱵᱚᱸᱜᱟ ᱛᱤᱭᱟᱹᱜᱚᱜ ᱠᱟᱱᱟ᱾ ᱱᱚᱣᱟ ᱵᱟᱯᱞᱟ ᱵᱚᱸᱜᱟ ᱨᱮ ᱱᱚᱝᱠᱟ ᱦᱚᱲ, ᱱᱚᱝᱠᱟ ᱢᱟᱹᱡᱷᱤ ᱯᱟᱨᱟᱱᱤᱠ, ᱱᱚᱝᱠᱟ ᱠᱚᱲᱟ ᱠᱚ, ᱱᱚᱝᱠᱟ ᱵᱟᱵᱟ ᱦᱚᱲ ᱠᱚ ᱦᱟᱺᱰᱤ ᱠᱚ ᱧᱩᱭᱮᱫ ᱠᱟᱱᱟ᱾ ᱟᱨ ᱦᱟᱺᱰᱤ ᱧᱩ ᱠᱟᱛᱮ ᱵᱚᱞᱮ ᱪᱮᱦᱨᱟ ᱫᱚ ᱫᱚᱥᱟᱨ ᱦᱤᱞᱳᱜ ᱫᱚ ᱱᱩᱱᱟᱹᱜ ᱜᱚᱥᱚ ᱢᱚᱨᱡᱚ ᱜᱚᱡ ᱟᱠᱟᱱ ᱦᱚᱲ ᱞᱮᱠᱟ ᱵᱚᱞᱮ ᱧᱮᱞᱚᱜᱼᱟᱭ᱾ ᱟᱨ ᱫᱚᱥᱟᱨ ᱦᱤᱞᱳᱜ ᱩᱱᱤᱭᱟᱜ ᱜᱷᱟᱨᱚᱸᱡᱽ ᱢᱟ ᱟᱞᱢᱟᱨᱤ ᱜᱮ ᱵᱟᱹᱱᱩᱜᱼᱟ, ᱟᱹᱨᱥᱤ ᱜᱮ ᱵᱟᱹᱱᱩᱜᱼᱟ᱾ ᱮᱱᱮᱠᱷᱟᱱ ᱫᱚ ᱥᱮᱛᱟᱜ ᱨᱮᱫᱚ ᱪᱮᱫ ᱮ ᱧᱮᱞᱚᱜᱼᱟ ᱟᱭᱟᱝ ᱪᱮᱦᱨᱟ ᱫᱚ? ᱟᱡ ᱫᱚ ᱦᱩᱫᱤᱥᱚᱜᱼᱟᱭ ᱯᱟᱥᱮ ᱤᱧ ᱫᱚ ᱢᱚᱡᱽ ᱜᱮ ᱢᱤᱱᱟᱹᱧᱟ, ᱢᱮᱱᱠᱷᱟᱱ ᱡᱩᱫᱤ ᱟᱹᱨᱥᱤ ᱛᱟᱦᱮᱱ ᱛᱟᱭ ᱭᱟ ᱟᱞᱢᱟᱨᱤ ᱛᱟᱦᱮᱱ ᱛᱟᱭ ᱚᱱᱟ ᱜᱷᱟᱨᱚᱸᱡᱽ ᱨᱮ, ᱛᱚ ᱩᱱᱤ ᱦᱚᱲ ᱜᱮ ᱛᱤᱦᱤᱧ ᱡᱩᱫᱤ ᱧᱩ ᱠᱟᱛᱮ ᱫᱚᱨᱡᱚ ᱢᱚᱨᱡᱚ ᱟᱠᱟᱱ ᱠᱷᱟᱡ, ᱜᱟᱯᱟ ᱥᱮᱛᱟᱜ ᱡᱩᱫᱤ ᱟᱹᱨᱥᱤ ᱧᱮᱞ ᱞᱮᱱ ᱠᱷᱟᱡ ᱟᱞᱢᱟᱨᱤ ᱨᱮ, ᱟᱨᱮ ᱵᱟᱯ ᱨᱮ, ᱤᱧ ᱢᱟ ᱛᱤᱦᱤᱧ ᱢᱟ ᱜᱚᱡ ᱯᱩᱥᱤ ᱞᱮᱠᱟᱧ ᱧᱮᱞᱚᱜ ᱠᱟᱱᱟ, ᱤᱧᱟᱹᱝ ᱪᱮᱦᱨᱟ ᱢᱟ ᱰᱟᱣᱩᱱ ᱪᱟᱵᱟᱣ ᱟᱠᱟᱱ ᱛᱤᱧᱟ, ᱤᱧᱟᱹᱝ ᱦᱚᱲᱢᱚ ᱢᱟ ᱜᱚᱥᱚ ᱪᱟᱵᱟᱣ ᱟᱠᱟᱱ ᱛᱤᱧᱟ᱾ ᱛᱚ ᱟᱹᱨᱥᱤ ᱡᱩᱫᱤ ᱧᱮᱞ ᱞᱮᱱ ᱠᱷᱟᱡ, ᱛᱚ ᱚᱱᱟ ᱟᱹᱨᱥᱤ ᱧᱮᱞᱛᱮ ᱟᱡ ᱦᱚᱸ ᱱᱚᱣᱟ ᱪᱮᱦᱨᱟᱭ ᱥᱮᱯᱤᱝ ᱛᱟᱭᱟᱭ, ᱟᱨ ᱱᱚᱣᱟ ᱟᱡ ᱪᱮᱫ ᱞᱮᱠᱟ ᱛᱟᱦᱮᱱ ᱦᱩᱭ ᱟᱭᱟ ᱚᱱᱟ ᱟᱫᱷᱟᱨ ᱨᱮ ᱟᱡ ᱥᱮᱯᱤᱝᱚᱜ ᱮ ᱪᱮᱫᱟᱭ᱾ ᱟᱫᱚ ᱠᱟᱨᱚᱱ ᱫᱚ ᱦᱩᱭᱩᱜ ᱠᱟᱱᱟ, ᱤᱧ ᱢᱮᱱ ᱠᱮᱫ ᱞᱮᱠᱟ 80%, 80 ᱚᱲᱟᱜ ᱨᱮ ᱟᱵᱚ ᱥᱟᱶᱛᱟ ᱠᱚᱣᱟᱜ ᱜᱷᱟᱨᱚᱸᱡᱽ ᱨᱮ ᱱᱚᱣᱟ ᱟᱞᱢᱟᱨᱤ ᱵᱟᱹᱱᱩᱜᱼᱟ, ᱟᱹᱨᱥᱤ ᱵᱟᱹᱱᱩᱜᱼᱟ, ᱟᱨ ᱰᱷᱮᱨ ᱠᱟᱹᱣᱰᱤ ᱟᱹᱨᱤ ᱨᱮᱱᱟᱜ ᱫᱟᱢ ᱫᱚ ᱵᱟᱝ ᱠᱟᱱᱟ, ᱠᱚᱢ ᱴᱟᱠᱟ ᱫᱟᱢ ᱨᱮᱱᱟᱜ ᱠᱟᱱᱟ᱾ ᱮᱱᱠᱷᱟᱱ ᱡᱩᱫᱤ ᱟᱞᱢᱟᱨᱤᱢ ᱫᱚᱦᱚᱭᱟ ᱟᱢᱟᱝ ᱜᱷᱟᱨᱚᱸᱡᱽ ᱨᱮ, ᱛᱚ ᱟᱢᱟᱝ ᱪᱮᱦᱨᱟᱭ ᱵᱚᱫᱚᱞ ᱛᱟᱢᱟ, ᱟᱢᱟᱝ ᱪᱮᱦᱨᱟ ᱵᱟᱹᱲᱤᱡᱚᱜ ᱠᱷᱚᱡ ᱢᱚᱡᱽ ᱛᱟᱢᱟᱭ, ᱟᱢᱟᱝ ᱦᱚᱲᱢᱚ ᱨᱮᱱᱟᱝ ᱥᱮᱯᱤᱝ ᱪᱮᱫ ᱞᱮᱠᱟ ᱛᱟᱦᱮᱱ ᱛᱟᱢᱟ, ᱱᱚᱣᱟ ᱠᱚ ᱥᱟᱱᱟᱢ ᱵᱚᱫᱚᱞ ᱟᱹᱜᱩ ᱠᱟᱛᱮ ᱟᱢ ᱛᱮᱢ ᱜᱚᱥᱚ ᱢᱚᱨᱡᱚ ᱞᱮᱱᱠᱷᱟᱡ ᱟᱢ ᱛᱮᱜᱮᱢ ᱡᱩᱛ ᱨᱩᱣᱟᱹᱲ ᱛᱟᱢᱟ᱾ ᱚᱱᱟᱛᱮ ᱟᱵᱚ ᱥᱟᱶᱛᱟ ᱠᱚᱣᱟᱜ ᱜᱷᱟᱨᱚᱸᱡᱽ ᱨᱮ ᱤᱧ ᱫᱚᱧ ᱢᱮᱱ ᱠᱮᱭᱟ, ᱡᱟᱦᱟᱸ ᱡᱟᱦᱟᱸ ᱜᱷᱟᱨᱚᱸᱡᱽ ᱨᱮᱜᱮ ᱠᱚᱢ ᱥᱮ ᱠᱚᱢ ᱟᱞᱢᱟᱨᱤ ᱡᱩᱫᱤ ᱵᱟᱝ ᱵᱚᱱ ᱠᱤᱨᱤᱧ ᱟᱠᱟᱫ, ᱛᱚ ᱠᱚᱢ ᱥᱮ ᱠᱚᱢ ᱱᱚᱣᱟ ᱪᱮᱦᱨᱟ ᱵᱟᱧᱪᱟᱣ ᱞᱟᱹᱜᱤᱫ ᱛᱮᱫᱚ ᱱᱚᱣᱟ ᱟᱞᱢᱟᱨᱤ ᱫᱚ ᱱᱤᱦᱟᱹᱛ ᱟᱨ ᱱᱤᱦᱟᱹᱛ ᱮᱠᱟᱞ ᱞᱟᱹᱠᱛᱤ ᱠᱟᱱᱟ ᱥᱟᱱᱟᱢ ᱜᱷᱟᱨᱚᱸᱡᱽ ᱨᱮ᱾ ᱠᱟᱨᱚᱱ ᱫᱚ ᱟᱞᱢᱟᱨᱤ ᱵᱟᱝ ᱠᱷᱟᱹᱛᱤᱨ ᱛᱮ ᱟᱵᱚᱨᱮᱱ ᱵᱟᱵᱟ ᱦᱚᱲ ᱠᱚ ᱦᱟᱺᱰᱤ ᱠᱚ ᱯᱟᱹᱨᱣᱟᱹ ᱠᱚᱠᱚ ᱧᱩᱭᱮᱫ ᱠᱟᱱ, ᱱᱩᱠᱩ ᱟᱠᱚᱣᱟᱜ ᱪᱮᱦᱨᱟ ᱜᱮ ᱵᱟᱠᱚ ᱧᱮᱞᱮᱫ ᱠᱟᱱᱟ ᱡᱮ ᱤᱧᱟᱹᱜ ᱪᱮᱦᱨᱟ ᱫᱚ ᱛᱤᱱᱟᱹᱜ ᱢᱚᱡᱽ ᱢᱮᱱᱟᱜ ᱛᱤᱧᱟᱹ ᱥᱮ ᱛᱤᱱᱟᱹᱜ ᱜᱟᱱ ᱵᱟᱹᱲᱤᱡ ᱟᱠᱟᱱ ᱛᱤᱧᱟᱹ᱾ ᱟᱨ ᱮᱴᱟᱜ ᱡᱟᱹᱛᱤ ᱠᱚᱫᱚ ᱪᱮᱦᱨᱟ ᱠᱚᱠᱚ ᱧᱮᱞ ᱞᱟᱦᱟᱭᱟ᱾ ᱟᱡ ᱡᱟᱦᱟᱱᱟᱜ ᱜᱮ ᱥᱚᱯᱤᱝᱚᱜ ᱥᱟᱱᱟᱭᱮᱭᱟ, ᱢᱟᱲᱟᱝ ᱫᱚ ᱱᱚᱰᱮ ᱠᱷᱚᱡ ᱜᱮ ᱥᱚᱯᱤᱝ ᱠᱮᱫᱟᱭ᱾ ᱡᱟᱦᱟᱱᱟᱜ ᱜᱮ ᱪᱮᱦᱨᱟ ᱡᱟᱦᱟᱸᱴᱟᱜ ᱡᱟᱦᱟᱸ ᱞᱮᱠᱟ ᱜᱩᱞᱢᱟᱞ ᱟᱠᱟᱱ ᱛᱟᱭᱟ, ᱱᱚᱣᱟ ᱠᱚᱦᱚᱸᱭ ᱥᱚᱯᱤᱝ ᱠᱮᱫᱟᱭ᱾ ᱛᱚ ᱥᱟᱶᱛᱟ ᱠᱚᱣᱟᱜ ᱜᱷᱟᱨᱚᱸᱡᱽ ᱨᱮᱢᱟ ᱵᱟᱝ ᱫᱚᱧ ᱥᱚᱯᱤᱝᱚᱜ ᱠᱟᱱ, ᱵᱟᱝ ᱫᱚ ᱵᱟᱝ, ᱵᱟᱝ ᱫᱚ ᱪᱮᱦᱨᱟ ᱢᱚᱡᱽ ᱛᱤᱧ, ᱵᱟᱝ ᱫᱚ ᱵᱟᱝ, ᱵᱟᱝ ᱫᱚᱧ ᱜᱚᱥᱚ ᱟᱠᱟᱱ, ᱵᱟᱝ ᱫᱚᱧ ᱪᱮᱠᱟᱣ ᱟᱠᱟᱱ, ᱠᱳᱭ ᱢᱚᱛᱞᱚᱵ ᱵᱟᱹᱱᱩᱜᱼᱟ᱾ ᱛᱚ ᱟᱵᱚ ᱦᱚᱸ ᱡᱩᱫᱤ ᱚᱱᱟ ᱟᱞᱢᱟᱨᱤ ᱟᱫᱷᱟᱨ ᱛᱮ ᱡᱩᱫᱤ ᱱᱚᱣᱟ ᱪᱮᱦᱨᱟᱢ ᱧᱮᱞᱮᱫ ᱠᱟᱱᱟ, ᱛᱚ ᱮᱱᱮᱠᱷᱟᱱ ᱟᱢ ᱛᱤᱦᱤᱧ ᱡᱟᱦᱟᱸᱴᱟᱜ ᱵᱟᱹᱲᱤᱡ ᱮᱢ ᱠᱟᱹᱢᱤᱭᱮᱫ ᱠᱟᱱᱟ, ᱜᱚᱴᱟ ᱧᱤᱫᱟᱹᱢ ᱵᱮᱸᱜᱮᱫ ᱟᱸᱜᱟᱭᱮᱫ ᱠᱟᱱᱟ, ᱦᱟᱺᱰᱤᱢ ᱧᱩ ᱟᱸᱜᱟᱭᱮᱫ ᱠᱟᱱᱟ, ᱜᱟᱯᱟ ᱥᱮᱛᱟᱜ ᱡᱩᱫᱤᱢ ᱧᱮᱞ ᱞᱮᱱᱠᱷᱟᱡ, ᱛᱚ ᱚᱴᱳᱢᱮᱴᱤᱠᱞᱤ ᱠᱟᱱᱟ ᱟᱢ ᱟᱢᱟᱜ ᱪᱮᱦᱨᱟ ᱧᱮᱞᱛᱮ ᱛᱷᱚᱲᱟ ᱠᱷᱟᱨᱟᱯᱮᱢ ᱵᱩᱡᱷᱟᱹᱣᱟ᱾ ᱟᱨ ᱠᱷᱟᱨᱟᱯᱮᱢ ᱵᱩᱡᱷᱟᱹᱣ ᱞᱮᱠᱷᱟᱡ ᱫᱚᱢ ᱢᱮᱱᱟ, ᱛᱚᱵᱮ ᱦᱟᱺᱰᱤ ᱧᱩ ᱠᱷᱟᱹᱛᱤᱨ ᱛᱮ ᱤᱧ ᱫᱚ ᱱᱩᱱᱟᱹᱜ ᱪᱮᱦᱨᱟ ᱵᱟᱹᱲᱤᱡᱚᱜ ᱠᱟᱱ ᱛᱤᱧᱟ, ᱦᱟᱺᱰᱤ ᱧᱩ ᱠᱷᱟᱹᱛᱤᱨ ᱛᱮ ᱤᱧᱟᱹᱝ ᱦᱚᱲᱢᱚ ᱥᱮᱯᱤᱝ ᱵᱟᱹᱧ ᱵᱟᱲᱟᱭ ᱠᱟᱱᱟ, ᱦᱟᱺᱰᱤ ᱧᱩ ᱠᱷᱟᱹᱛᱤᱨ ᱛᱮ ᱤᱧ ᱜᱚᱴᱟ ᱧᱤᱫᱟᱹᱧ ᱵᱮᱸᱜᱮᱫ ᱟᱸᱜᱟᱭᱮᱫ ᱠᱟᱱᱟ, ᱚᱱᱟ ᱠᱷᱟᱹᱛᱤᱨ ᱱᱩᱱᱟᱹᱜ ᱜᱟᱱ ᱪᱮᱦᱨᱟ ᱵᱟᱹᱲᱤᱡ ᱮᱱ ᱛᱤᱧᱟ, ᱛᱚ ᱤᱧ ᱫᱚ ᱵᱟᱹᱲᱤᱡ ᱠᱟᱹᱢᱤ ᱪᱟᱜ ᱤᱧ ᱠᱟᱹᱢᱤᱭᱟ᱾ ᱟᱫᱚ ᱚᱱᱟ ᱠᱷᱟᱹᱛᱤᱨ ᱛᱮ ᱚᱱᱟ ᱵᱟᱹᱲᱤᱡ ᱠᱟᱹᱢᱤ ᱵᱟᱹᱜᱤ ᱞᱟᱹᱜᱤᱫ ᱛᱮ, ᱦᱚᱲᱢᱚ ᱢᱚᱡᱽ ᱫᱚᱦᱚᱭ ᱞᱟᱹᱜᱤᱫ, ᱪᱮᱦᱨᱟ ᱢᱚᱡᱽ ᱫᱚᱦᱚᱭ ᱞᱟᱹᱜᱤᱫ, ᱟᱯᱱᱟᱨᱟᱜ ᱦᱚᱲᱢᱚ ᱯᱷᱤᱴᱱᱮᱥ ᱫᱚᱦᱚᱭ ᱞᱟᱹᱜᱤᱫ ᱫᱚ ᱥᱟᱶᱛᱟ ᱠᱚᱣᱟᱜ ᱜᱷᱟᱨᱚᱸᱡᱽ ᱨᱮ ᱤᱧ ᱫᱚᱧ ᱢᱮᱱ ᱠᱮᱭᱟ, ᱡᱟᱦᱟᱸ 80% ᱦᱚᱲᱟᱜ ᱜᱷᱟᱨᱚᱸᱡᱽ ᱨᱮ ᱟᱞᱢᱟᱨᱤ ᱟᱨᱥᱤ ᱵᱟᱝ ᱢᱮᱱᱟᱜ, ᱠᱚᱢ ᱥᱮ ᱠᱚᱢ ᱱᱚᱣᱟ ᱵᱚᱱ ᱞᱟᱜᱟᱣ ᱞᱮᱠᱷᱟᱡ ᱛᱚ ᱛᱮᱦᱮᱧ ᱤᱧ ᱵᱩᱡᱮᱫ ᱠᱟᱱᱟ, ᱟᱯᱱᱟᱨᱟᱜ ᱪᱮᱦᱨᱟ ᱧᱮᱞᱛᱮ ᱟᱢᱜᱮᱢ ᱢᱮᱱᱟ ᱡᱮ ᱤᱧ ᱫᱚ ᱫᱩᱠ ᱨᱮ ᱢᱤᱱᱟᱹᱧᱟ᱾ ᱛᱚ ᱛᱤᱱᱟᱹᱜ ᱢᱚᱡᱽ ᱟᱢᱟᱜ ᱪᱮᱦᱨᱟᱢ ᱫᱚᱦᱚ ᱫᱟᱲᱮᱭᱟᱜᱼᱟ, ᱚᱱᱟ ᱫᱚ ᱟᱨᱥᱤ ᱧᱮᱞᱛᱮᱢ ᱫᱚᱦᱚ ᱫᱟᱲᱮᱭᱟᱜᱼᱟ ᱟᱞᱢᱟᱨᱤ ᱨᱮᱱᱟᱜ᱾ ᱡᱩᱫᱤ ᱟᱨᱥᱤ ᱵᱟᱢ ᱧᱮᱞᱟ, ᱛᱚ ᱚᱱᱠᱟ ᱜᱮ ᱧᱩ, ᱞᱟᱯᱟ, ᱞᱩᱸᱰᱟᱹ, ᱜᱟᱲᱫᱟ, ᱜᱩᱲᱫᱟᱹ, ᱜᱚᱥᱚ, ᱢᱚᱨᱡᱚ ᱪᱟᱵᱟᱜ ᱨᱮᱦᱚᱸ ᱟᱢᱟᱜ ᱪᱮᱦᱨᱟ ᱵᱟᱢ ᱧᱮᱞ ᱫᱟᱲᱮᱭᱟᱜᱼᱟ᱾